ᱢᱤᱫᱴᱟᱝ ᱢᱟᱹᱡᱷᱤ, ᱥᱟᱶᱛᱟ ᱨᱤᱱᱤᱡ ᱞᱟᱹᱣᱲᱤᱭᱟᱹᱭ ᱛᱟᱦᱮᱸ ᱠᱟᱱᱟ, ᱢᱮᱱᱠᱷᱟᱱ ᱠᱚᱞᱚᱢ ᱠᱟᱹᱴᱷᱤ ᱪᱮᱫᱟᱜ ᱮ ᱥᱟᱵ ᱠᱮᱜᱼᱟ? ᱢᱤᱥᱚᱱᱟᱨᱤ ᱠᱚᱠᱚ ᱵᱚᱞᱚ ᱦᱮᱡ ᱮᱱᱟ, ᱟᱭᱢᱟ ᱥᱟᱱᱛᱟᱲ ᱦᱚᱯᱚᱱ ᱠᱚ, ᱠᱷᱮᱨᱣᱟᱞ ᱦᱚᱯᱚᱱ ᱠᱚ ᱡᱷᱟᱲ ᱡᱷᱟᱲ ᱠᱷᱨᱤᱥᱴᱟᱱ ᱫᱷᱚᱨᱚᱢ ᱛᱮᱠᱚ ᱟᱸᱰᱤᱡ ᱤᱫᱤᱭᱮᱫ ᱠᱚᱣᱟ᱾ ᱚᱱᱠᱟᱱ ᱦᱚᱲ ᱢᱤᱫᱴᱟᱝ ᱫᱤᱞᱞᱤ ᱨᱮᱭᱟᱜ ᱢᱤᱫᱴᱟᱝ ᱵᱷᱟᱨᱚᱛ ᱥᱚᱨᱠᱟᱨᱟᱜ ᱢᱤᱫᱴᱟᱝ ᱚᱴᱳᱱᱚᱢᱟᱥ ᱥᱚᱝᱥᱛᱷᱟ, ᱟᱹᱰᱤ ᱢᱟᱨᱟᱝ ᱥᱟᱶᱦᱮᱫ ᱥᱚᱝᱥᱛᱷᱟ, ᱚᱱᱟᱨᱮ ᱠᱟᱹᱢᱤ ᱨᱮᱭᱟᱜ ᱫᱟᱣ ᱤᱧ ᱧᱟᱢ ᱠᱮᱭᱟ᱾ ᱠᱟᱹᱢᱤ ᱤᱧ ᱠᱚ ᱮᱢᱟᱫᱤᱧᱟ᱾ ᱡᱟᱭᱦᱳᱠ, ᱟᱹᱰᱤ ᱠᱚᱢ ᱥᱚᱢᱚᱭ ᱨᱮ ᱢᱤᱫ ᱵᱚᱸᱜᱟ ᱵᱷᱤᱛᱨᱤ ᱨᱮ ᱱᱩᱠᱩ ᱨᱤᱱ ᱜᱷᱟᱨᱚᱸᱡᱽ ᱠᱚ ᱥᱟᱞᱟᱜ ᱧᱟᱯᱟᱢ ᱠᱟᱛᱮ, ᱚᱲᱮ ᱚᱲᱯᱟᱛ ᱠᱟᱛᱷᱟ ᱠᱚ ᱩᱱᱠᱩ ᱴᱷᱮᱱ ᱠᱷᱚᱱᱟᱜ ᱥᱟᱵ ᱧᱟᱢ ᱠᱟᱛᱮ, ᱟᱫᱚ ᱢᱤᱫᱴᱟᱝ ᱯᱩᱛᱷᱤ ᱚᱞ ᱠᱟᱛᱮᱧ ᱮᱢᱟᱫᱮᱭᱟ᱾ ᱟᱫᱚ ᱚᱱᱟ ᱯᱩᱛᱷᱤ ᱫᱚ ᱱᱚᱜᱼᱚ ᱱᱚᱣᱟ ᱤᱧᱟᱹᱜ ᱥᱟᱯᱲᱟᱣ ᱯᱩᱛᱷᱤ ᱥᱟᱦᱤᱛᱭᱚ ᱮᱠᱟᱰᱮᱢᱤ᱾ ᱡᱚᱦᱟᱨ ᱜᱮ᱾ ᱛᱮᱦᱮᱧ 2 ᱚᱠᱴᱳᱵᱚᱨ 2024 ᱠᱟᱱᱟ᱾ ᱡᱚᱛᱚ ᱦᱚᱲ ᱵᱚᱱ ᱵᱟᱲᱟᱭᱟ 2 ᱚᱠᱴᱳᱵᱚᱨ ᱦᱤᱞᱳᱜ ᱫᱚ ᱟᱵᱚᱭᱤᱡ ᱥᱟᱱᱛᱟᱲ ᱥᱚᱢᱟᱡᱽ ᱨᱤᱱᱤᱡ ᱫᱷᱚᱨᱚᱢ ᱜᱩᱨᱩ ᱢᱟᱹᱡᱷᱤ ᱨᱟᱢᱫᱟᱥ ᱴᱩᱰᱩ, ᱡᱟᱦᱟᱸᱭ ᱵᱚᱱ ᱢᱮᱛᱟᱭ ᱠᱟᱱᱟ᱾ ᱟᱨ ᱛᱮᱦᱮᱧ ᱱᱚᱰᱮ ᱟᱹᱞᱤᱧ ᱜᱟᱹᱲᱣᱟᱹᱠᱟᱴᱟ ᱨᱮ ᱢᱮᱱᱟᱜ ᱞᱤᱧᱟ, ᱡᱟᱦᱟᱸ ᱫᱚ ᱟᱡᱟᱜ ᱡᱟᱱᱟᱢ ᱟᱹᱛᱩ ᱠᱟᱱ ᱛᱟᱭᱟ᱾ ᱟᱨ ᱱᱚᱰᱮ ᱢᱤᱫ ᱜᱟᱞᱚᱪ ᱟᱠᱷᱲᱟ ᱥᱟᱯᱲᱟᱣ ᱟᱠᱟᱱᱟ᱾ ᱟᱨ ᱱᱚᱰᱮ ᱟᱹᱰᱤᱜᱟᱱ ᱟᱵᱚᱨᱤᱱ ᱥᱚᱢᱟᱡᱽ ᱨᱤᱱ ᱟᱹᱰᱤ ᱵᱮᱥ ᱵᱮᱥ ᱵᱩᱫᱽᱫᱷᱤᱡᱤᱵᱤ ᱠᱚ ᱢᱮᱱᱟᱜ ᱠᱚᱣᱟ᱾ ᱱᱚᱰᱮ ᱟᱹᱰᱤᱜᱟᱱ ᱜᱮ ᱢᱮᱱᱟᱜ ᱠᱚᱣᱟ, ᱞᱮᱠᱤᱱ ᱟᱹᱞᱤᱧ ᱱᱚᱰᱮ ᱧᱩᱛᱩᱢ ᱦᱟᱛᱟᱣ ᱞᱮᱠᱷᱟᱱ ᱟᱹᱰᱤ ᱥᱚᱢᱚᱭ ᱞᱟᱜᱟᱜᱼᱟ᱾ ᱡᱚᱛᱚ ᱠᱷᱚᱱ ᱢᱟᱲᱟᱝ ᱟᱹᱞᱤᱧ ᱱᱚᱰᱮ ᱥᱮᱴᱮᱨ ᱟᱠᱟᱱ ᱢᱤᱫ ᱵᱩᱫᱽᱫᱷᱤᱡᱤᱵᱤ, ᱡᱟᱦᱟᱸᱭ ᱫᱚ ᱥᱟᱞᱠᱩ ᱢᱩᱨᱢᱩ ᱧᱩᱛᱩᱢ ᱛᱟᱭ, ᱱᱩᱠᱤᱱ ᱜᱮ ᱡᱚᱛᱚ ᱠᱷᱚᱱ ᱢᱟᱲᱟᱝ ᱟᱹᱞᱤᱧ ᱞᱤᱧ ᱱᱮᱦᱚᱨ ᱠᱤᱱᱟ ᱡᱮ ᱫᱷᱚᱨᱚᱢ ᱜᱩᱨᱩ ᱨᱟᱢᱫᱟᱥ ᱴᱩᱰᱩ ᱟᱵᱚ ᱫᱷᱚᱨᱚᱢ ᱜᱩᱨᱩ ᱪᱮᱫᱟᱜ ᱵᱚᱱ ᱢᱮᱛᱟᱭᱟ ᱟᱨ ᱥᱚᱢᱟᱡᱽ ᱨᱮ ᱪᱮᱫ ᱮᱱᱮᱢ ᱢᱮᱱᱟᱜ ᱛᱟᱭᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱪᱮᱫ ᱠᱟᱱᱟ ᱟᱨ ᱪᱮᱫᱟᱜ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱟᱲᱦᱟᱣ ᱞᱮᱠ ᱠᱟᱱᱟ᱾ ᱜᱚᱢᱠᱮ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ 171 ᱡᱟᱱᱟᱢ ᱢᱟᱦᱟ, ᱢᱟᱦᱟ ᱢᱟᱱᱣᱟ ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱢᱟᱦᱟ ᱨᱮ ᱤᱧ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱹᱜᱩᱱ ᱥᱟᱨᱦᱟᱣ ᱡᱚᱦᱟᱨ ᱤᱧ ᱪᱟᱞᱮᱫᱼᱟ᱾ ᱤᱧ ᱫᱚ ᱥᱟᱞᱠᱷᱩ ᱢᱩᱨᱢᱩ᱾ ᱵᱷᱟᱨᱚᱛ ᱫᱤᱥᱚᱢ ᱨᱮ ᱡᱟᱦᱟᱸ ᱦᱤᱞᱳᱜ ᱥᱟᱱᱛᱟᱲᱤ ᱯᱟᱹᱨᱥᱤ 8 ᱥᱤᱰᱩᱞ 8 ᱟᱱᱟᱜ ᱛᱷᱟᱠ ᱨᱮ ᱥᱮᱞᱮᱫ ᱮᱱ ᱛᱟᱵᱮᱱᱟ, ᱥᱚᱝᱵᱤᱫᱷᱟᱱ ᱨᱮ ᱥᱮᱞᱮᱫ ᱮᱱᱟ, ᱟᱹᱰᱤ ᱜᱚᱨᱚᱵᱤᱧ ᱟᱹᱭᱠᱟᱹᱣᱟ᱾ ᱡᱮ ᱤᱧ ᱦᱚᱸ ᱱᱤᱝᱠᱟᱱ ᱦᱚᱲ, ᱢᱤᱫᱴᱟᱝ ᱫᱤᱞᱞᱤ ᱨᱮᱭᱟᱜ ᱢᱤᱫᱴᱟᱝ ᱵᱷᱟᱨᱚᱛ ᱥᱚᱨᱠᱟᱨᱟᱜ ᱢᱤᱫᱴᱟᱝ ᱚᱴᱳᱱᱚᱢᱟᱥ ᱥᱚᱝᱥᱛᱷᱟ, ᱟᱹᱰᱤ ᱢᱟᱨᱟᱝ ᱥᱟᱶᱦᱮᱫ ᱥᱚᱝᱥᱛᱷᱟ, ᱚᱱᱟᱨᱮ ᱠᱟᱹᱢᱤ ᱨᱮᱭᱟᱜ ᱫᱟᱣ ᱤᱧ ᱧᱟᱢ ᱠᱮᱭᱟ᱾ ᱟᱫᱚ ᱚᱸᱰᱮ ᱛᱟᱦᱮᱸ ᱡᱚᱠᱷᱚᱡ ᱜᱮ ᱱᱩᱠᱩ ᱟᱵᱚ ᱡᱟᱦᱟᱸᱭ ᱥᱟᱶᱦᱮᱫ, ᱡᱟᱹᱛᱤ, ᱯᱟᱹᱨᱥᱤ ᱪᱮᱛᱟᱱ ᱨᱮ ᱡᱟᱦᱟᱸᱭ ᱠᱚᱠᱚ ᱟᱞᱟᱭ ᱞᱮᱱᱟ, ᱩᱱᱠᱩᱣᱟᱜ ᱪᱮᱫ ᱮᱱᱮᱢ ᱛᱟᱦᱮᱸ ᱠᱟᱱᱟ, ᱩᱱᱠᱩᱣᱟᱜ ᱡᱤᱭᱚᱱ ᱤᱫᱤ ᱠᱟᱛᱮ ᱯᱩᱛᱷᱤ ᱯᱟᱛᱷᱟᱢ ᱠᱚ ᱥᱟᱦᱤᱛ ᱟᱠᱟᱫᱮᱢᱤ ᱫᱚᱭ ᱥᱟᱯᱲᱟᱣ ᱟᱠᱟᱫᱼᱟ᱾ ᱟᱫᱚ ᱚᱱᱟ ᱢᱟᱲᱟᱝ ᱨᱮᱫᱚ ᱱᱚᱝᱠᱟ ᱥᱟᱹᱫᱷᱩ ᱨᱟᱢᱪᱟᱸᱫᱽ ᱢᱩᱨᱢᱩᱣᱟᱜ ᱦᱚᱸ ᱯᱟᱨᱥᱟᱞ ᱟᱠᱟᱱᱟ᱾ ᱚᱱᱟ ᱥᱟᱶᱛᱮ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱤᱭᱚᱱ ᱪᱚᱨᱤᱛ ᱦᱚᱸ ᱥᱟᱦᱤᱛ ᱟᱠᱟᱫᱮᱢᱤ ᱯᱟᱨᱥᱟᱞ ᱟᱠᱟᱫᱼᱟ᱾ ᱫᱚᱥᱟᱨᱟᱜ ᱡᱟᱦᱟᱸ ᱱᱩᱭ ᱟᱵᱚᱭᱤᱡ ᱜᱩᱨᱩ, ᱞᱟᱠᱪᱟᱨ ᱜᱩᱨᱩ ᱢᱮᱱ ᱛᱮᱜᱮ ᱱᱟᱦᱟᱜ ᱡᱟᱹᱥᱛᱤ ᱫᱚ ᱱᱟᱢᱰᱟᱠ ᱟᱠᱟᱱᱟ᱾ ᱟᱫᱚ ᱚᱱᱟ ᱠᱟᱹᱢᱤ ᱤᱧ ᱠᱚ ᱮᱢᱟᱫᱤᱧᱟ᱾ ᱡᱟᱦᱳᱠ, ᱟᱹᱰᱤ ᱠᱚᱢ ᱥᱚᱢᱚᱭ ᱨᱮ ᱢᱤᱫ ᱵᱚᱸᱜᱟ ᱵᱷᱤᱛᱨᱤ ᱨᱮ ᱱᱩᱠᱩ ᱨᱤᱱ ᱜᱷᱟᱨᱚᱸᱡᱽ ᱠᱚ ᱥᱟᱞᱟᱜ ᱧᱟᱯᱟᱢ ᱠᱟᱛᱮ, ᱚᱲᱮ ᱚᱲᱯᱟᱛ ᱠᱟᱛᱷᱟ ᱠᱚ ᱩᱱᱠᱩ ᱴᱷᱮᱱ ᱠᱷᱚᱱᱟᱜ ᱥᱟᱵ ᱧᱟᱢ ᱠᱟᱛᱮ, ᱟᱫᱚ ᱢᱤᱫᱴᱟᱝ ᱯᱩᱛᱷᱤ ᱚᱞ ᱠᱟᱛᱮᱧ ᱮᱢᱟᱫᱮᱭᱟ᱾ ᱟᱫᱚ ᱚᱱᱟ ᱯᱩᱛᱷᱤ ᱫᱚ ᱱᱚᱜᱼᱚ ᱱᱚᱣᱟ ᱤᱧᱟᱹᱜ ᱥᱟᱯᱲᱟᱣ ᱯᱩᱛᱷᱤ ᱥᱟᱦᱤᱛ ᱟᱠᱟᱫᱮᱢᱤ ᱯᱟᱨᱥᱟᱞ ᱠᱮᱜᱼᱟᱭ᱾ ᱟᱫᱚ ᱱᱚᱣᱟ ᱨᱮᱫᱚ ᱟᱭᱟᱜ ᱡᱤᱭᱚᱱ ᱨᱮᱭᱟᱜ ᱠᱟᱛᱷᱟ ᱠᱚᱜᱮ ᱯᱟᱨᱥᱟᱞ ᱟᱠᱟᱱᱟ᱾ ᱢᱮᱱᱠᱷᱟᱱ ᱱᱩᱭ, ᱤᱧ ᱤᱱᱟᱹᱜ ᱠᱚᱢ ᱥᱚᱢᱚᱭ ᱨᱮ ᱟᱹᱰᱤ ᱠᱷᱟᱸᱫᱽᱨᱤ ᱛᱮ ᱱᱩᱭᱟᱜ ᱮᱱᱮᱢ ᱠᱚ ᱵᱟᱹᱧ ᱥᱚᱫᱚᱨ ᱫᱟᱲᱮ ᱟᱠᱟᱣᱟ᱾ ᱮᱱᱦᱚᱸ ᱡᱟᱦᱟᱸ ᱛᱤᱱᱟᱹᱜ ᱤᱧ ᱠᱩᱨᱩᱢᱩᱴᱩ ᱟᱠᱟᱫᱼᱟ, ᱱᱚᱣᱟ ᱨᱤᱧ ᱥᱮᱞᱮᱫ ᱟᱠᱟᱫᱼᱟ᱾ ᱱᱤᱭᱟᱹ ᱛᱟᱭᱚᱢ ᱫᱟᱨᱟᱢ ᱟᱨᱦᱚᱸ ᱯᱩᱛᱷᱤ, Literary Thought and Majhi Ramdas Tudu, ᱥᱟᱶᱦᱮᱫ ᱟᱨ ᱢᱟᱹᱡᱷᱤ ᱨᱟᱢᱫᱟᱥ ᱴᱩᱰᱩ, ᱢᱤᱫᱴᱟᱝ ᱢᱟᱹᱡᱷᱤ ᱥᱟᱶᱛᱟ ᱨᱤᱱᱤᱡ ᱞᱟᱹᱣᱲᱤᱭᱟᱹᱭ ᱛᱟᱦᱮᱸ ᱠᱟᱱᱟ, ᱢᱮᱱᱠᱷᱟᱱ ᱠᱚᱞᱚᱢ ᱠᱟᱹᱴᱷᱤ ᱪᱮᱫᱟᱜ ᱮ ᱥᱟᱵ ᱠᱮᱜᱼᱟ, ᱚᱱᱟ ᱤᱫᱤ ᱠᱟᱛᱮ ᱚᱱᱟ ᱱᱩᱠᱤᱱᱟᱜ ᱠᱟᱛᱷᱟ ᱫᱚ ᱰᱷᱮᱨ ᱫᱤᱱᱤᱧ ᱯᱷᱳᱠᱟᱥ ᱟᱠᱟᱫᱼᱟ᱾ ᱟᱫᱚ ᱟᱵᱚ ᱵᱚᱱ ᱵᱟᱰᱟᱭ ᱜᱮᱭᱟ, ᱢᱤᱫᱴᱟᱝ ᱡᱟᱹᱛᱤ ᱛᱤᱸᱜᱩ ᱠᱮᱴᱮᱡ ᱞᱟᱹᱜᱤᱫ ᱛᱮᱫᱚ ᱟᱭᱢᱟ ᱞᱮᱠᱟᱱᱟᱜ ᱛᱮᱛᱮᱫ ᱠᱚ ᱢᱮᱱᱟᱜᱼᱟ᱾ ᱚᱱᱟ ᱠᱚ ᱢᱩᱫᱽᱨᱮ ᱞᱟᱠᱪᱟᱨ, ᱯᱟᱹᱨᱥᱤ, ᱫᱷᱚᱨᱚᱢ, ᱱᱚᱣᱟ ᱠᱚ ᱟᱹᱰᱤ ᱡᱟᱹᱨᱩᱲᱟ᱾ ᱟᱫᱚ ᱚᱱᱠᱟ ᱞᱮᱠᱟᱛᱮ ᱯᱟᱹᱨᱥᱤ ᱤᱫᱤ ᱠᱟᱛᱮ ᱫᱚ ᱥᱟᱹᱫᱷᱩ ᱥᱟᱶᱦᱮᱫ ᱥᱟᱶᱟᱨᱤᱭᱟᱹ ᱥᱟᱹᱫᱷᱩ ᱨᱟᱢᱪᱟᱸᱫᱽ ᱢᱩᱨᱢᱩᱭ ᱠᱟᱹᱢᱤ ᱟᱠᱟᱫᱼᱟ᱾ ᱟᱨ ᱚᱱᱮ ᱠᱚ ᱞᱟᱹᱭᱮᱜᱼᱟ, ᱵᱟᱹᱱᱤ ᱠᱚ ᱵᱚᱨᱱ ᱠᱟ ᱨᱩᱯ ᱫᱮᱱᱮ ᱢᱮ, ᱨᱚᱲ ᱚᱞ ᱨᱮ, ᱟᱵᱚᱣᱟᱜ ᱨᱚᱲ ᱚᱞ ᱨᱮ ᱛᱤᱸᱜᱩ ᱞᱟᱹᱜᱤᱫ ᱛᱮ ᱟᱠᱷᱚᱨ ᱮ ᱛᱮᱭᱟᱨ ᱠᱮᱜᱼᱟ ᱩᱱᱤ ᱯᱚᱱᱰᱤᱛ ᱨᱚᱜᱷᱩᱱᱟᱛᱷ ᱢᱩᱨᱢᱩ᱾ ᱟᱨ ᱟᱵᱚᱣᱟᱜ ᱱᱚᱣᱟ ᱡᱟᱹᱛᱤ ᱪᱮᱫ ᱞᱮᱠᱟᱛᱮ ᱡᱤᱣᱤᱫ ᱛᱟᱦᱮᱱᱟ, ᱟᱵᱚᱣᱟᱜ ᱞᱟᱭᱼᱞᱟᱠᱪᱟᱨ, ᱱᱚᱣᱟ ᱛᱚ ᱟᱵᱚᱣᱟᱜ ᱚᱞ ᱛᱚᱞ ᱵᱟᱝ ᱛᱟᱦᱮᱸ ᱠᱟᱱ ᱨᱮᱦᱚᱸ, ᱟᱵᱚᱣᱟᱜ ᱞᱟᱭᱼᱞᱟᱠᱪᱟᱨ ᱡᱩᱜᱽ ᱡᱩᱜᱽ ᱡᱟᱯᱟᱜ ᱨᱮᱭᱟᱜ ᱡᱟᱦᱟᱸ ᱱᱚᱣᱟ ᱠᱷᱮᱨᱣᱟᱞ ᱡᱟᱹᱛᱤ ᱡᱤᱣᱤᱫ ᱢᱮᱱᱟᱜᱼᱟ, ᱚᱱᱟ ᱨᱮᱭᱟᱜ ᱛᱮᱛᱮᱫ ᱫᱚ ᱦᱩᱭᱩᱜ ᱠᱟᱱᱟ ᱞᱟᱠᱪᱟᱨ᱾ ᱟᱵᱚᱣᱟᱜ ᱞᱟᱠᱪᱟᱨ ᱱᱩᱱᱟᱹᱜ ᱠᱮᱴᱮᱡᱼᱟ, ᱡᱟᱦᱟᱸ ᱫᱚ ᱟᱵᱚ ᱢᱤᱫ ᱥᱩᱛᱟᱹᱢ ᱛᱮ ᱛᱚᱞ ᱫᱚᱦᱚ ᱟᱠᱟᱫ ᱵᱚᱱᱟᱭ᱾ ᱢᱮᱱᱠᱷᱟᱱ ᱱᱚᱣᱟ ᱨᱮᱭᱟᱜ ᱱᱩᱭᱟᱜ ᱢᱚᱱᱮ ᱞᱮ ᱜᱩᱨᱞᱟᱹᱣ ᱮᱱᱟ᱾ ᱩᱱ ᱚᱞ ᱛᱚᱞ ᱨᱮᱭᱟᱜ ᱥᱟᱥᱛᱚᱨ ᱯᱩᱛᱷᱤ ᱫᱚ ᱡᱚᱛᱚ ᱧᱮᱞ ᱠᱮᱜᱼᱟᱭ, ᱡᱚᱛᱚ ᱡᱟᱹᱛᱤ ᱨᱤᱱ ᱦᱚᱲ ᱠᱚᱣᱟᱜ ᱟᱠᱚᱣᱟᱜ ᱥᱟᱥᱛᱚᱨ ᱯᱩᱛᱷᱤ ᱢᱮᱱᱟᱜᱼᱟ, ᱫᱷᱚᱨᱚᱢ ᱨᱮᱭᱟᱜ ᱯᱩᱛᱷᱤ ᱠᱚ ᱚᱞ ᱟᱠᱟᱫᱼᱟ, ᱟᱭᱢᱟ ᱞᱮᱠᱟᱱᱟᱜ ᱞᱟᱭᱼᱞᱟᱠᱪᱟᱨ ᱨᱮᱭᱟᱜ ᱠᱟᱛᱷᱟ ᱠᱚ ᱚᱞ ᱟᱠᱟᱫᱼᱟ, ᱢᱮᱱᱠᱷᱟᱱ ᱟᱵᱚ ᱠᱷᱮᱨᱣᱟᱞ ᱦᱚᱯᱚᱱ ᱠᱚᱣᱟᱜ ᱚᱞ ᱛᱚᱞ ᱵᱟᱹᱱᱩᱜ ᱟᱱᱟ᱾ ᱩᱱᱤ ᱧᱮᱞ ᱠᱮᱜᱼᱟᱭ, ᱡᱟᱦᱟᱸ ᱦᱤᱞᱳᱜ ᱱᱚᱣᱟ ᱫᱟᱢᱯᱟᱲᱟ ᱴᱚᱴᱷᱟ ᱨᱮ ᱢᱤᱥᱚᱱᱟᱨᱤ ᱠᱚᱠᱚ ᱵᱚᱞᱚ ᱦᱮᱡ ᱮᱱᱟ, ᱟᱨ ᱟᱭᱢᱟ ᱥᱟᱱᱛᱟᱲ ᱦᱚᱯᱚᱱ ᱠᱚ, ᱠᱷᱮᱨᱣᱟᱞ ᱦᱚᱯᱚᱱ ᱠᱚ ᱡᱷᱟᱲ ᱡᱷᱟᱲ ᱠᱷᱨᱤᱥᱴᱟᱱ ᱫᱷᱚᱨᱚᱢ ᱛᱮᱠᱚ ᱟᱸᱰᱤᱡ ᱤᱫᱤᱭᱮᱫ ᱠᱚᱣᱟ᱾